ᱛᱮᱦᱮᱧ ᱫᱚ ᱪᱚᱞᱚ ᱵᱚᱱ ᱯᱟᱲᱦᱟᱣ ᱞᱮᱱᱜᱮ ᱪᱮᱛᱮᱫ᱾ ᱪᱮᱛᱮᱫ ᱫᱚ ᱡᱟᱦᱟᱸ ᱫᱚ ᱤᱝᱞᱤᱥ ᱛᱮ ᱠᱳᱴᱮᱥᱚᱱ ᱦᱚᱸᱠᱚ ᱢᱮᱱᱫᱟ, ᱟᱨ ᱱᱚᱣᱟ ᱥᱤᱢᱵᱚᱞ ᱠᱷᱟᱹᱛᱤᱨ ᱛᱮ ᱱᱚᱣᱟ ᱫᱚ ᱤᱱᱵᱷᱟᱨᱴᱮᱰ ᱠᱚᱢᱟ ᱦᱚᱸᱠᱚ ᱢᱮᱱᱟ᱾ ᱞᱟᱹᱭᱛᱮ ᱥᱚᱡᱷᱮ ᱞᱟᱹᱜᱤᱫ ᱤᱱᱵᱷᱟᱨᱴᱮᱰ ᱠᱚᱢᱟ᱾ ᱤᱱᱵᱷᱟᱨᱴᱮᱰ ᱢᱮᱱ ᱫᱚ ᱩᱞᱴᱟᱹ᱾ ᱠᱚᱢᱟ ᱫᱚ ᱪᱮᱫ ᱞᱮᱠᱟ ᱛᱟᱦᱮᱱ ᱠᱟᱱᱟ? ᱠᱚᱢᱟ ᱫᱚ ᱦᱚᱸᱜᱼᱚ ᱱᱚᱝᱠᱟᱱᱟᱜ ᱥᱮᱯ ᱛᱟᱦᱮᱱ ᱠᱟᱱᱟ ᱥᱮ, ᱡᱟᱥᱴ ᱱᱚᱣᱟ ᱥᱮᱯ ᱛᱟᱦᱮᱸ ᱠᱟᱱᱟ᱾ ᱟᱨ ᱱᱚᱣᱟ ᱫᱚ ᱤᱱᱵᱷᱟᱨᱴᱮᱰ, ᱤᱱᱵᱷᱟᱨᱴᱮᱰ ᱢᱟᱱᱮ ᱱᱚᱣᱟ ᱜᱮ ᱩᱞᱴᱟᱹ ᱟᱠᱟᱱᱟ᱾ ᱩᱞᱴᱟᱹ ᱞᱮᱠᱷᱟᱱ ᱪᱮᱫ ᱠᱟᱜᱼᱟ? ᱦᱚᱸᱜᱼᱚ ᱱᱚᱝᱠᱟᱜᱼᱟ᱾ ᱤᱱᱟᱹ ᱠᱷᱟᱹᱛᱤᱨ ᱱᱚᱣᱟ ᱫᱚ ᱤᱱᱵᱷᱟᱨᱴᱮᱰ ᱠᱚᱢᱟ ᱦᱚᱸᱠᱚ ᱢᱮᱱᱫᱟ᱾ ᱮᱠᱪᱩᱭᱮᱞ ᱧᱩᱛᱩᱢ ᱫᱚ ᱪᱮᱛᱮᱫ ᱥᱮ ᱠᱳᱴᱮᱥᱚᱱ᱾ ᱱᱚᱣᱟ ᱤᱱᱵᱷᱟᱨᱴᱮᱰ ᱠᱚᱢᱟ ᱫᱚ ᱵᱟᱨ ᱨᱚᱠᱚᱢᱟ, ᱢᱤᱫᱴᱮᱱ ᱫᱚ ᱦᱩᱭᱩᱜ ᱠᱟᱱᱟ ᱰᱚᱵᱚᱞ ᱤᱱᱵᱷᱟᱨᱴᱮᱰ ᱠᱚᱢᱟ ᱟᱨ ᱢᱤᱫᱴᱮᱱ ᱫᱚ ᱦᱩᱭᱩᱜ ᱠᱟᱱᱟ ᱥᱤᱝᱜᱮᱞ ᱤᱱᱵᱷᱟᱨᱴᱮᱰ ᱠᱚᱢᱟ᱾ ᱰᱤᱯᱷᱟᱨᱮᱱᱥ ᱫᱚ ᱪᱮᱫ ᱠᱟᱱᱟ? ᱰᱤᱯᱷᱟᱨᱮᱱᱥ ᱫᱚ ᱦᱩᱭᱩᱜ ᱠᱟᱱᱟ ᱨᱟᱭᱴᱤᱝ ᱯᱨᱚᱥᱮᱥ ᱞᱟᱹᱜᱤᱫ᱾ ᱚᱠᱟ ᱨᱟᱭᱴᱤᱝ ᱯᱨᱚᱥᱮᱥ? ᱢᱤᱫᱴᱟᱝ ᱫᱚ ᱦᱩᱭᱩᱜ ᱠᱟᱱᱟ ᱟᱢᱮᱨᱤᱠᱟᱱ ᱥᱴᱟᱭᱤᱞ ᱟᱨ ᱢᱤᱫᱴᱟᱝ ᱫᱚ ᱦᱩᱭᱩᱜ ᱠᱟᱱᱟ ᱵᱨᱤᱴᱤᱥ ᱥᱴᱟᱭᱤᱞ᱾ ᱚᱠᱟ ᱫᱚ ᱟᱢᱮᱨᱤᱠᱟᱱ ᱥᱴᱟᱭᱤᱞ? ᱰᱚᱵᱚᱞ ᱡᱚ ᱡᱟᱦᱟᱸ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ American style of English writing, ᱟᱨ ᱡᱟᱦᱟᱸ ᱥᱤᱝᱜᱮᱞ ᱫᱚ ᱠᱟᱱᱟ, ᱚᱱᱟ ᱫᱚ ᱦᱩᱭᱩᱜ ᱠᱟᱱᱟ ᱵᱨᱤᱴᱤᱥ ᱥᱴᱟᱭᱤᱞ᱾ ᱛᱚ ᱵᱮᱥᱤᱨ ᱵᱷᱟᱜᱽ ᱟᱵᱚ ᱡᱟᱦᱟᱸ ᱵᱚᱱ ᱵᱮᱵᱚᱦᱟᱨᱟ, ᱚᱱᱟ ᱫᱚ ᱢᱮᱠᱥᱤᱢᱟᱢ ᱰᱚᱵᱚᱞ ᱠᱳᱴᱮᱥᱚᱱ ᱜᱮᱵᱚᱱ ᱵᱮᱵᱚᱦᱟᱨᱟ, ᱵᱟᱴ ᱤᱱ ᱥᱟᱢ ᱠᱮᱥᱮᱥ ᱱᱮᱛᱟᱨ ᱫᱚ ᱮᱠᱥᱮᱯᱴᱮᱰ ᱨᱩᱯ ᱛᱮᱦᱚᱸ ᱛᱟᱦᱮᱱ ᱠᱟᱱᱟ, ᱟᱹᱰᱤ ᱟᱹᱰᱤ ᱡᱟᱭᱜᱟ ᱨᱮ ᱱᱚᱣᱟ ᱥᱤᱝᱜᱮᱞ ᱠᱳᱴᱮᱥᱚᱱ ᱦᱚᱸ ᱛᱟᱦᱮᱱ ᱠᱟᱱ ᱜᱮᱭᱟ᱾ ᱛᱚ ᱞᱟᱜᱟᱛ ᱫᱚ ᱚᱠᱟ ᱠᱚᱨᱮ? ᱪᱚᱞᱚ ᱚᱱᱟ ᱵᱚᱱ ᱧᱮᱞ ᱞᱮᱜᱮ᱾ ᱢᱮᱠᱥᱤᱢᱟᱢ ᱡᱟᱦᱟᱸ ᱫᱚ ᱵᱟᱰᱟᱭ ᱞᱟᱹᱠᱛᱤ, ᱱᱚᱣᱟ ᱫᱚ ᱰᱟᱭᱨᱮᱠᱴ ᱥᱯᱤᱪ ᱨᱮ ᱚᱱᱟ ᱨᱮᱱᱟᱜ ᱯᱨᱚᱭᱳᱜᱽ, ᱚᱱᱟ ᱨᱮᱱᱟᱜ ᱵᱮᱵᱚᱦᱟᱨ ᱥᱮ ᱚᱱᱟ ᱨᱮᱱᱟᱜ ᱤᱭᱩᱡᱽ ᱡᱚᱛᱚ ᱠᱷᱚᱱ ᱡᱟᱹᱥᱛᱤ ᱛᱟᱦᱮᱱ ᱠᱟᱱᱟ᱾ ᱰᱟᱭᱨᱮᱠᱴ ᱥᱯᱤᱪ ᱫᱚ ᱪᱮᱫ ᱠᱟᱱᱟ? ᱰᱟᱭᱨᱮᱠᱴ ᱥᱯᱤᱪ ᱫᱚ ᱦᱩᱭᱩᱜ ᱠᱟᱱᱟ ᱡᱚᱠᱷᱚᱱ ᱢᱤᱫ ᱦᱚᱲ ᱡᱟᱦᱟᱸ ᱞᱟᱹᱭ ᱠᱟᱜᱼᱟᱭ, ᱚᱱᱟ ᱞᱟᱹᱭ ᱪᱮᱛᱟᱱ ᱨᱮᱜᱮ ᱚᱱᱟ ᱨᱮᱱᱟᱜ ᱡᱟᱦᱟᱸ ᱤᱢᱯᱚᱨᱴᱮᱱᱥ ᱛᱟᱦᱮᱱ ᱠᱟᱱᱟ, ᱚᱱᱟ ᱞᱟᱹᱭ ᱪᱮᱛᱟᱱ ᱨᱮᱱᱟᱜ ᱜᱮ ᱡᱟᱦᱟᱸ ᱠᱟᱛᱷᱟ ᱞᱟᱹᱭ ᱠᱟᱱᱟ, ᱚᱱᱟ ᱵᱩᱡᱷᱟᱹᱣ ᱦᱚᱪᱚ ᱞᱟᱹᱜᱤᱫ ᱜᱮ ᱰᱚᱵᱚᱞ ᱠᱳᱴᱮᱥᱚᱱ ᱫᱚ ᱛᱟᱦᱮᱱᱟ᱾ ᱡᱮᱢᱚᱱ, ᱨᱟᱱᱤ ᱥᱮᱰ, ᱳᱠᱮ, ᱨᱟᱱᱤ ᱢᱤᱫ ᱦᱚᱲᱮ ᱛᱟᱦᱮᱸ ᱠᱟᱱᱟ, ᱩᱱᱤ ᱞᱟᱹᱭ ᱠᱮᱜᱼᱟᱭ, "I am fine." ᱛᱚ ᱨᱟᱱᱤᱭᱟᱜ ᱢᱟᱱᱮ ᱡᱟᱦᱟᱸ ᱥᱯᱤᱪ ᱛᱟᱦᱮᱸ ᱠᱟᱱᱟ, ᱚᱠᱟᱴᱟᱜ ᱠᱟᱛᱷᱟ ᱛᱟᱦᱮᱸ ᱠᱟᱱᱟ, ᱚᱠᱟᱴᱟᱜ ᱫᱚ ᱤᱢᱯᱚᱨᱴᱮᱱᱥ ᱠᱟᱛᱷᱟ ᱠᱟᱱᱟ, ᱚᱱᱟ ᱞᱟᱹᱜᱤᱫ ᱫᱚ ᱱᱚᱣᱟ ᱰᱚᱵᱚᱞ ᱠᱳᱴᱮᱥᱚᱱ ᱵᱚᱱ ᱵᱮᱵᱚᱦᱟᱨᱟ, ᱰᱚᱵᱚᱞ ᱤᱱᱵᱷᱟᱨᱴᱮᱰ ᱠᱚᱢᱟ᱾ ᱚᱠᱟ ᱠᱟᱛᱷᱟ ᱛᱟᱦᱮᱸ ᱠᱟᱱ ᱛᱟᱭᱟ? ᱦᱚᱸᱜᱼᱚ ᱱᱚᱣᱟ ᱠᱟᱛᱷᱟ ᱞᱟᱹᱭ ᱞᱮᱫ ᱛᱟᱦᱮᱱᱟ᱾ ᱨᱟᱱᱤ ᱫᱚ ᱵᱟᱝ, ᱱᱚᱣᱟ ᱦᱚᱸ ᱵᱟᱝ, ᱠᱟᱛᱷᱟ ᱴᱩᱠᱩ, ᱚᱠᱟ ᱴᱩᱠᱩ ᱠᱟᱛᱷᱟ ᱛᱟᱦᱮᱸ ᱠᱟᱱᱟ, ᱚᱠᱟ ᱥᱩᱢᱩᱝ ᱠᱟᱛᱷᱟ ᱛᱟᱦᱮᱸ ᱠᱟᱱᱟ, "I am fine", ᱤᱱᱟᱹ ᱥᱩᱢᱩᱝ ᱠᱟᱛᱷᱟ ᱚᱞᱚᱜᱼᱟ᱾ ᱟᱜᱟᱨ ᱠᱚᱢᱯᱞᱤᱴ ᱟᱠᱟᱱᱟ ᱥᱮᱱᱥ, ᱛᱟᱦᱞᱮ ᱯᱷᱩᱞ ᱥᱴᱚᱯ ᱦᱩᱭᱩᱜᱼᱟ᱾ ᱡᱩᱫᱤ ᱠᱩᱠᱞᱤ ᱛᱟᱦᱮᱱ ᱠᱷᱟᱱ ᱠᱩᱠᱞᱤ ᱪᱤᱱᱦᱟᱹ ᱛᱟᱦᱮᱱᱟ, ᱦᱟᱦᱟᱲᱟ ᱠᱷᱟᱱ ᱦᱟᱦᱟᱲᱟ ᱪᱤᱱᱦᱟᱹ ᱛᱟᱦᱮᱱᱟ, ᱡᱟᱦᱟᱸ ᱜᱮ ᱚᱱᱟ ᱪᱤᱱᱦᱟᱹ ᱛᱮ ᱠᱚᱢᱯᱞᱤᱴ ᱮᱱᱟ᱾ ᱮᱱᱰ ᱯᱷᱟᱭᱱᱟᱞᱤ ᱠᱳᱴᱮᱥᱚᱱ ᱛᱟᱞᱟᱨᱮ ᱚᱱᱟ ᱫᱚ ᱵᱚᱱᱫᱷ ᱠᱟᱛᱮ ᱛᱟᱦᱮᱸᱭᱮᱱᱟ, ᱠᱳᱴᱮᱥᱚᱱ ᱥᱮ ᱰᱟᱵᱚᱞ ᱤᱱᱵᱷᱟᱨᱴᱮᱰ ᱠᱚᱢᱟ ᱛᱟᱞᱟᱨᱮ ᱛᱟᱦᱮᱸᱭᱮᱱᱟ᱾ ᱛᱟᱦᱞᱮ ᱦᱚᱸᱜᱼᱚ ᱱᱚᱰᱮ ᱠᱷᱚᱱ ᱱᱚᱣᱟ ᱫᱚ ᱰᱟᱵᱚᱞ ᱤᱱᱵᱷᱟᱨᱴᱮᱰ ᱠᱚᱢᱟ ᱛᱟᱦᱮᱸᱭᱮᱱᱟ, ᱮᱱᱰ ᱵᱟᱠᱤ ᱡᱮ ᱟᱞᱟᱫᱟ ᱯᱟᱨᱴ ᱛᱟᱦᱮᱸ ᱠᱟᱱᱟ ᱚᱱᱟ ᱫᱚ ᱠᱚᱢᱟ ᱫᱟᱨᱟᱭ ᱛᱮ ᱥᱮᱯᱟᱨᱮᱴ ᱮᱱᱟ᱾ "Rani said, 'I am fine.'" ᱱᱚᱝᱠᱟᱱᱟᱜ ᱥᱮᱱᱴᱮᱱᱥ ᱫᱚᱠᱚ ᱢᱮᱱᱟ ᱰᱟᱭᱨᱮᱠᱴ ᱥᱯᱤᱪ, ᱡᱟᱦᱟᱸ ᱫᱚ ᱰᱤᱨᱮᱠᱴᱞᱤ ᱞᱟᱹᱭ ᱠᱟᱜᱼᱟᱭ, ᱡᱟᱦᱟᱸᱭ ᱞᱟᱹᱞᱟᱹᱭᱤᱡ ᱛᱟᱦᱮᱸ ᱠᱟᱱᱟ ᱩᱱᱤᱭᱟᱜ ᱵᱚᱠᱛᱟ, ᱩᱱᱤᱭᱟᱜ ᱡᱟᱦᱟᱸ ᱥᱯᱤᱪ ᱛᱟᱦᱮᱸ ᱠᱟᱱᱟ ᱚᱱᱟ ᱰᱟᱭᱨᱮᱠᱴᱞᱤ ᱱᱚᱰᱮ ᱢᱮᱱᱥᱚᱱ ᱠᱟᱱᱟ᱾ ᱱᱚᱣᱟ ᱫᱟᱨᱟᱭ ᱛᱮ ᱵᱩᱡᱷᱟᱹᱜ ᱠᱟᱱᱟ ᱱᱚᱣᱟ ᱫᱚ ᱰᱟᱭᱨᱮᱠᱴ ᱥᱯᱤᱪ ᱠᱟᱱᱟ᱾ ᱱᱚᱣᱟ ᱠᱚ ᱠᱷᱮᱛᱨᱮ ᱨᱮ ᱟᱵᱚ ᱫᱚ ᱤᱱᱵᱷᱟᱨᱴᱮᱰ ᱠᱚᱢᱟ ᱵᱚᱱ ᱵᱮᱵᱚᱦᱟᱨᱟ᱾ ᱱᱮᱠᱥᱴ ᱫᱚ ᱚᱠᱟ ᱡᱟᱭᱜᱟ ᱨᱮᱵᱚᱱ ᱤᱭᱩᱡᱟ? ᱡᱚᱠᱷᱚᱱ ᱡᱟᱦᱟᱸ ᱥᱚᱨᱴ ᱠᱳᱴᱮᱥᱚᱱ, ᱠᱤᱪᱷᱩ ᱜᱟᱱ ᱣᱟᱨᱰᱥ ᱛᱟᱞᱟᱛᱮ ᱢᱤᱫᱴᱟᱝ ᱯᱷᱨᱮᱡᱽ ᱛᱮᱭᱟᱨ ᱠᱟᱱᱟ, ᱢᱤᱫᱴᱟᱝ ᱠᱳᱴ ᱛᱮᱭᱟᱨ ᱠᱟᱱᱟ, ᱚᱱᱟ ᱠᱳᱴ ᱡᱩᱫᱤ ᱞᱟᱹᱭ ᱥᱟᱱᱟ ᱵᱚᱱᱟ, ᱩᱱ ᱦᱚᱸ ᱢᱟᱱᱮ ᱣᱤᱫᱟᱣᱩᱴ ᱫᱮᱴ ᱯᱟᱨᱥᱚᱱ ᱢᱤᱫᱴᱟᱝ ᱥᱮᱱᱴᱮᱱᱥ ᱨᱮᱜᱮ ᱥᱯᱮᱥᱟᱞᱤ ᱚᱱᱟᱴᱟᱜ ᱠᱳᱴ ᱥᱮ ᱚᱱᱟ ᱜᱨᱩᱯ ᱚᱯᱷ ᱣᱟᱨᱰᱥ ᱪᱮᱛᱟᱱ ᱨᱮ ᱤᱢᱯᱚᱨᱴᱮᱱᱥ ᱮᱢ ᱥᱟᱱᱟ ᱵᱚᱱᱟ, ᱩᱱ ᱠᱷᱟᱱ ᱦᱚᱸ ᱱᱚᱣᱟ ᱰᱟᱵᱚᱞ ᱤᱱᱵᱷᱟᱨᱴᱮᱰ ᱠᱚᱢᱟ ᱥᱮ ᱥᱤᱝᱜᱮᱞ ᱤᱱᱵᱷᱟᱨᱴᱮᱰ ᱠᱚᱢᱟ ᱦᱚᱸᱵᱚᱱ ᱵᱮᱵᱚᱦᱟᱨ ᱫᱟᱲᱮᱭᱟᱜᱼᱟ᱾ ᱡᱮᱢᱚᱱ ᱢᱤᱫᱴᱟᱝ ᱦᱤᱥᱴᱨᱤ ᱨᱮᱱᱟᱜ topic, "The British got Diwani right." British ᱡᱚᱠᱷᱚᱱ ᱠᱚ ᱛᱟᱦᱮᱸ ᱠᱟᱱᱟ ᱟᱵᱚ ᱤᱱᱰᱤᱭᱟ ᱨᱮ, ᱩᱱᱠᱩ ᱫᱚ ᱟᱹᱰᱤ ᱛᱟᱨᱦᱟ, ᱟᱹᱰᱤ ᱞᱮᱠᱟᱱᱟᱜ ᱮᱠᱥᱯᱞᱚᱭᱴᱮᱥᱚᱱ ᱠᱚ ᱠᱚᱨᱟᱣ ᱠᱟᱜᱼᱟ ᱥᱮ ᱥᱳᱥᱟᱱ ᱟᱠᱟᱫ ᱵᱚᱱᱟ ᱠᱚ᱾ ᱚᱱᱟ ᱥᱚᱢᱚᱭ ᱢᱤᱫᱴᱟᱝ ᱨᱮᱵᱷᱮᱱᱤᱭᱩ ᱨᱟᱭᱤᱴ ᱠᱚ ᱧᱟᱢ ᱞᱮᱫ ᱛᱟᱦᱮᱱᱟ᱾ ᱨᱮᱵᱷᱮᱱᱤᱭᱩ ᱨᱟᱭᱤᱴ ᱢᱟᱱᱮ ᱦᱩᱭᱩᱜ ᱠᱟᱱᱟ ᱩᱱᱠᱩ ᱫᱚ ᱴᱟᱠᱟ ᱯᱚᱭᱥᱟ ᱡᱟᱦᱟᱸ ᱟᱹᱫᱟᱹᱭ ᱨᱮᱱᱟᱜ ᱢᱤᱫᱴᱟᱝ ᱦᱚᱠ ᱠᱚ ᱧᱟᱢ ᱞᱮᱫ ᱛᱟᱦᱮᱱᱟ, ᱡᱟᱦᱟᱸ ᱫᱚ ᱵᱮᱝᱜᱚᱞ, ᱳᱰᱤᱥᱟ ᱮᱱᱰ ᱵᱤᱦᱟᱨ ᱨᱮᱱᱟᱜ ᱢᱤᱫ ᱴᱟᱭᱤᱢ ᱠᱚ ᱧᱟᱢ ᱞᱮᱫᱟ 1765 ᱨᱮ᱾ ᱚᱱᱟ ᱡᱟᱦᱟᱸ ᱨᱟᱭᱤᱴ ᱛᱟᱦᱮᱸ ᱠᱟᱱᱟ, ᱚᱱᱟ ᱨᱟᱭᱤᱴ ᱨᱮᱱᱟᱜ ᱧᱩᱛᱩᱢ ᱜᱮ ᱛᱟᱦᱮᱸ ᱠᱟᱱᱟ ᱫᱮᱣᱟᱱᱤ ᱨᱟᱭᱤᱴ᱾ ᱛᱟᱦᱞᱮ British got Diwani right. ᱦᱚᱸᱜᱼᱚᱭ ᱱᱤᱭᱟᱹ ᱴᱩᱠᱩ ᱥᱩᱢᱩᱝ ᱠᱟᱛᱷᱟ, ᱱᱚᱣᱟ ᱫᱚ ᱵᱟᱝ, ᱚᱠᱟ ᱨᱮᱠᱚ ᱧᱟᱢ ᱟᱠᱟᱫᱼᱟ, ᱱᱚᱣᱟ ᱵᱟᱨᱭᱟ ᱣᱟᱨᱰ ᱛᱮ ᱢᱤᱫᱴᱟᱝ ᱠᱳᱴ ᱛᱮᱭᱟᱨ ᱟᱠᱟᱱᱟ, ᱢᱤᱫᱴᱟᱝ ᱤᱢᱯᱚᱨᱴᱮᱱᱥ ᱛᱮᱭᱟᱨ ᱟᱠᱟᱱᱟ, ᱚᱱᱟ ᱤᱢᱯᱚᱨᱴᱮᱱᱥ ᱵᱩᱡᱷᱟᱹᱣ ᱦᱚᱪᱚ ᱞᱟᱹᱜᱤᱫ ᱜᱮ ᱤᱱᱵᱷᱟᱨᱴᱮᱰ ᱠᱚᱢᱟ ᱵᱮᱵᱚᱦᱟᱨᱚᱜᱼᱟ᱾ Single, double, you can use any, but ᱱᱚᱣᱟ ᱫᱚ ᱡᱟᱥᱴ ᱥᱤᱢᱯᱚᱞ ᱢᱤᱫᱴᱟᱝ, ᱩᱱᱟᱹᱜ ᱥᱴᱨᱮᱥ ᱫᱚ ᱵᱟᱝ ᱠᱟᱱᱟ᱾ ᱥᱯᱮᱥᱟᱞ ᱥᱴᱨᱮᱥ ᱡᱩᱫᱤ ᱛᱟᱦᱮᱱ ᱠᱟᱱᱟ, ᱮᱠᱫᱚᱢ ᱤᱢᱯᱚᱨᱴᱮᱱᱥ ᱵᱩᱡᱷᱟᱹᱣ ᱦᱚᱪᱚ ᱞᱟᱹᱜᱤᱫ ᱛᱚ ᱰᱟᱵᱚᱞ ᱵᱚᱱ ᱵᱮᱵᱚᱦᱟᱨᱟ, ᱟᱨ ᱩᱱᱟᱹᱜ ᱞᱮᱥ ᱤᱢᱯᱚᱨᱴᱮᱱᱴ ᱛᱟᱦᱮᱸ ᱞᱮᱱᱠᱷᱟᱱ ᱫᱚ ᱥᱤᱝᱜᱮᱞ ᱦᱚᱸᱵᱚᱱ ᱵᱮᱵᱚᱦᱟᱨ ᱫᱟᱲᱮᱭᱟᱜᱼᱟ᱾ ᱛᱚ ᱱᱚᱣᱟ ᱫᱚ ᱥᱤᱝᱜᱮᱞ ᱤᱱᱵᱷᱟᱨᱴᱮᱰ ᱫᱚᱧ ᱚᱞ ᱠᱮᱭᱟ, ᱵᱟᱴ ᱰᱟᱵᱚᱞ ᱚᱞ ᱞᱮᱠᱷᱟᱱ ᱦᱚᱸ it's not that mistake, but you have to use single ᱜᱮ ᱵᱮᱵᱚᱦᱟᱨᱟᱵᱚᱱ, ᱳᱠᱮ? ᱱᱮᱠᱥᱴ ᱫᱚ ᱦᱩᱭᱩᱜ ᱠᱟᱱᱟ ᱯᱟᱨᱴᱤᱠᱩᱞᱟᱨ᱾ ᱯᱟᱨᱴᱤᱠᱩᱞᱟᱨ ᱞᱟᱭᱤᱠ ᱢᱤᱫᱴᱟᱝ ᱠᱟᱛᱷᱟ ᱞᱟᱹᱭᱚᱜ ᱠᱟᱱᱟ, ᱢᱤᱫᱴᱟᱝ ᱥᱯᱮᱥᱟᱞ ᱣᱟᱨᱰ ᱜᱮ ᱢᱮᱱᱟᱜᱼᱟ, ᱚᱱᱟ ᱣᱟᱨᱰ ᱫᱚ ᱮᱡ ᱤᱴ ᱤᱡ ᱫᱚᱦᱚ ᱥᱟᱱᱟᱭᱮᱫ ᱵᱚᱱᱟ, ᱵᱟᱝᱠᱷᱟᱱ ᱚᱱᱟ ᱣᱟᱨᱰ ᱪᱮᱛᱟᱱ ᱜᱮ ᱤᱢᱯᱚᱨᱴᱮᱱᱥ ᱮᱢ ᱥᱟᱱᱟᱭᱮᱫ ᱵᱚᱱᱟ, ᱮᱱᱠᱷᱟᱱ ᱦᱚᱸ ᱥᱤᱝᱜᱮᱞ ᱡᱟᱦᱟᱸ ᱦᱩᱭᱩᱜ ᱠᱟᱱᱟ ᱩᱱ ᱵᱚᱱ ᱮᱢ ᱫᱟᱲᱮᱭᱟᱜᱼᱟ, ᱥᱤᱝᱜᱮᱞ ᱠᱳᱴ ᱦᱚᱸ ᱮᱢ ᱜᱟᱱᱚᱜᱼᱟ᱾ ᱡᱮᱢᱚᱱ, "I went to the ᱡᱟᱦᱮᱨ᱾" ᱡᱟᱦᱮᱨᱤᱧ ᱪᱟᱞᱟᱣ ᱞᱮᱱᱟ, ᱤᱧ ᱫᱚ ᱡᱟᱦᱮᱨᱤᱧ ᱪᱟᱞᱟᱣ ᱞᱮᱱᱟ᱾ ᱤᱝᱞᱤᱥ ᱛᱮ ᱚᱞᱚᱜ ᱠᱟᱱᱟ, ᱤᱧ ᱫᱚ ᱡᱟᱦᱮᱨᱤᱧ ᱪᱟᱞᱟᱣ ᱞᱮᱱᱟ᱾ ᱱᱚᱰᱮ ᱫᱚ ᱥᱯᱮᱥᱟᱞ ᱡᱩᱫᱤ ᱡᱟᱦᱮᱨ ᱪᱮᱛᱟᱱ ᱨᱮ ᱥᱴᱨᱮᱥ ᱮᱢ ᱥᱟᱱᱟᱧᱟ, ᱛᱟᱦᱞᱮ ᱚᱱᱟ ᱥᱮᱱᱴᱮᱱᱥ ᱨᱮ, ᱚᱱᱟ ᱟᱭᱟᱛ ᱨᱮᱜᱮ ᱚᱱᱟ ᱡᱟᱦᱮᱨ ᱨᱮ ᱠᱳᱴᱮᱥᱚᱱ ᱤᱧ ᱮᱢ ᱠᱮᱜᱼᱟ᱾ ᱮᱱᱠᱷᱟᱱ ᱫᱚ ᱥᱴᱨᱮᱥ ᱚᱠᱟ ᱡᱟᱭᱜᱟ ᱦᱚᱸ ᱵᱟᱝ, ᱡᱟᱦᱮᱨ ᱜᱤᱧ ᱪᱟᱞᱟᱣ ᱞᱮᱱᱟ, ᱚᱱᱟ ᱵᱩᱡᱷᱟᱹᱜᱼᱟ᱾ ᱛᱚ ᱱᱚᱣᱟ ᱦᱚᱸ I went to the ᱡᱟᱦᱮᱨ᱾ ᱥᱮᱢ ᱤᱝᱞᱤᱥ ᱥᱮᱱᱴᱮᱱᱥ ᱜᱮ ᱠᱟᱱᱟ᱾ ᱤᱝᱞᱤᱥ ᱨᱮᱫᱚ ᱱᱚᱣᱟ ᱡᱟᱦᱮᱨ ᱣᱟᱨᱰ ᱨᱮ ᱤᱧ ᱫᱚ ᱥᱟᱱᱛᱟᱲᱤ ᱜᱤᱧ ᱫᱚᱦᱚ ᱟᱠᱟᱫᱼᱟ, ᱚᱱᱟ ᱪᱮᱛᱟᱱ ᱨᱮ ᱥᱴᱨᱮᱥ ᱦᱚᱸ ᱮᱢ ᱥᱟᱱᱟ ᱟᱠᱟᱫᱤᱧᱟ, ᱮᱱᱠᱷᱟᱱ ᱚᱱᱟ ᱣᱟᱨᱰ ᱨᱮᱜᱮ ᱠᱳᱴᱮᱥᱚᱱ ᱢᱟᱨᱠᱥ ᱛᱟᱦᱮᱱᱟ᱾ ᱱᱚᱰᱮ ᱥᱤ ᱰᱟᱵᱚᱞ ᱤᱧ ᱮᱢ ᱟᱠᱟᱫᱼᱟ, you can write double or single as you want, okay? ᱱᱚᱣᱟ ᱦᱩᱭᱱᱟ, ᱚᱱᱟ ᱫᱚ ᱟᱢᱮᱨᱤᱠᱟᱱ ᱟᱨ ᱵᱨᱤᱴᱤᱥ ᱪᱮᱛᱟᱱ ᱨᱮ ᱰᱤᱯᱮᱱᱰᱚᱜ ᱠᱟᱱᱟ, ᱵᱟᱨ ᱵᱟᱨᱤᱧ ᱞᱟᱹᱭᱫᱟ᱾ ᱛᱚ ᱡᱩᱫᱤ ᱞᱮᱥ ᱤᱢᱯᱚᱨᱴᱮᱱᱥ ᱮᱢ ᱥᱟᱱᱟᱭᱮᱫ ᱵᱚᱱᱟ, ᱥᱤᱝᱜᱮᱞ, ᱤᱢᱯᱚᱨᱴᱮᱱᱴ, ᱵᱮᱥᱤ ᱵᱮᱥᱤ ᱤᱢᱯᱚᱨᱴᱮᱱᱴ, ᱩᱱ ᱫᱚ ᱰᱟᱵᱚᱞ ᱦᱚᱸ ᱜᱟᱱᱚᱜᱼᱟ᱾ Last one, important titles. Important titles ᱫᱚ ᱦᱩᱭᱩᱜ ᱠᱟᱱᱟ ᱡᱟᱦᱟᱸ ᱵᱳᱭ ᱨᱮᱱᱟᱜ, ᱠᱟᱹᱦᱱᱤ ᱨᱮᱱᱟᱜ, ᱡᱟᱦᱟᱸ ᱠᱚᱵᱤᱛᱟ ᱠᱚ ᱨᱮᱱᱟᱜ ᱡᱟᱦᱟᱸ ᱤᱢᱯᱚᱨᱴᱮᱱᱴ ᱴᱟᱭᱴᱮᱞ ᱠᱚ ᱠᱟᱱᱟ, ᱞᱟᱹᱭ ᱥᱚᱢᱚᱭ ᱡᱮ ᱚᱱᱟᱜᱤᱧ ᱯᱟᱲᱦᱟᱜ ᱠᱟᱱᱟ, ᱚᱱᱟ ᱥᱚᱢᱚᱭ ᱟᱱᱥᱟᱨ ᱚᱞ ᱥᱚᱢᱚᱭ ᱱᱚᱣᱟ ᱠᱚ ᱱᱚᱝᱠᱟ ᱠᱳᱴ ᱠᱟᱛᱮ ᱠᱚ ᱫᱚᱦᱚᱭᱟ ᱡᱮ ᱱᱚᱣᱟ ᱯᱚᱛᱚᱵ ᱯᱟᱲᱦᱟᱣ ᱠᱟᱛᱮ ᱱᱚᱣᱟᱧ ᱵᱩᱡᱷᱟᱹᱣ ᱠᱟᱜᱼᱟ, ᱱᱚᱣᱟ ᱯᱚᱛᱚᱵ ᱨᱮᱱᱟᱜ ᱢᱤᱫᱴᱮᱱ ᱯᱚᱛᱚᱵ ᱨᱮᱱᱟᱜ ᱧᱩᱛᱩᱢ ᱚᱞ ᱮᱱᱟ, ᱯᱟᱲᱦᱟᱣ ᱠᱟᱛᱮᱧ ᱵᱩᱡᱷᱟᱹᱣ ᱠᱮᱜᱼᱟ ᱡᱮ ᱵᱟᱠᱤ ᱡᱟᱦᱟᱸ ᱡᱟᱦᱟᱸ ᱵᱚᱠᱛᱚᱵᱵᱚ ᱛᱟᱦᱮᱱ ᱠᱟᱱᱟ ᱚᱱᱟ ᱚᱞᱚᱜᱼᱟ᱾ ᱛᱚ ᱥᱤ important titles, you are reading ᱫᱟᱲᱮ ᱜᱮ ᱫᱷᱚᱱ, ᱟᱢᱮᱢ ᱯᱟᱲᱦᱟᱜ ᱠᱟᱱᱟ ᱚᱠᱟᱴᱟᱜ ᱯᱚᱛᱚᱵ? ᱫᱟᱲᱮ ᱜᱮ ᱫᱷᱚᱱᱮᱢ ᱯᱟᱲᱦᱟᱜ ᱠᱟᱱᱟ᱾ ᱛᱟᱦᱞᱮ ᱦᱚᱸᱜᱼᱚ ᱫᱟᱲᱮ ᱜᱮ ᱫᱷᱚᱱ ᱫᱚ ᱠᱳᱴ ᱛᱟᱞᱟᱛᱮ ᱫᱚᱦᱚ ᱦᱩᱭᱱᱟ᱾ ᱱᱚᱣᱟ ᱜᱮ ᱦᱩᱭᱱᱟ ᱠᱳᱴᱮᱥᱚᱱ ᱨᱮᱱᱟᱜ importance, double quotation and double quotation ᱥᱮ ᱰᱟᱵᱚᱞ ᱤᱱᱵᱷᱟᱨᱴᱮᱰ ᱠᱚᱢᱟ ᱥᱮ ᱥᱤᱝᱜᱮᱞ ᱤᱱᱵᱷᱟᱨᱴᱮᱰ ᱠᱚᱢᱟ, ᱱᱚᱝᱠᱟ ᱦᱚᱸ ᱚᱞᱚᱜᱼᱟ᱾ ᱱᱚᱣᱟ ᱜᱮ ᱦᱩᱭᱱᱟ ᱯᱟᱧᱪᱩᱭᱮᱥᱚᱱ ᱨᱮᱱᱟᱜ ᱠᱳᱴᱮᱥᱚᱱ ᱥᱮ ᱪᱮᱛᱮᱫ᱾